8 8 16᱾ 16᱾ ᱟᱨ ᱵᱟᱲᱜᱮ ᱞᱟᱛᱟᱨ ᱪᱩᱞᱩ᱾ ᱪᱩᱞᱩ᱾ ᱟᱨ ᱥᱟᱹᱲᱤ ᱟᱨ ᱥᱟᱭᱟ ᱟᱨ ᱠᱷᱩᱞᱩ᱾ ᱡᱟᱹᱠᱤᱴ ᱠᱷᱩᱞᱩ᱾ 8 8 16, ᱵᱟᱲᱜᱮ ᱞᱟᱛᱟᱨ ᱛᱚᱞᱚ, ᱛᱚᱞᱚ᱾ ᱥᱟᱭᱟ ᱡᱟᱹᱠᱤᱴ ᱠᱷᱚᱞᱚ, ᱟᱨ ᱟᱢᱟᱜ ᱨᱮᱫᱚ ᱵᱟᱝ ᱫᱟᱹᱠᱩᱡ ᱛᱮᱜᱮ ᱵᱚᱞᱚ᱾ ᱵᱟᱝ ᱫᱟᱹᱠᱩᱡ ᱛᱮᱜᱮ ᱵᱚᱞᱚ᱾ ᱛᱚᱞᱚ, ᱛᱚᱞᱚ᱾ ᱛᱚᱞᱚ, ᱛᱚᱞᱚ᱾ ᱛᱚᱞᱚ, ᱛᱚᱞᱚ, ᱵᱟᱝ ᱫᱟᱹᱠᱩᱡ ᱛᱮ ᱵᱚᱞᱚ᱾ ᱵᱚᱞᱚ᱾ ᱪᱚᱞᱚ᱾ ᱚ, ᱫᱩᱞᱟᱹᱲᱤᱭᱟᱹ ᱥᱟᱜᱟᱫ᱾ ᱵᱟᱵᱟ, ᱤᱧ ᱫᱚ ᱵᱟᱵᱟ, ᱵᱟᱵᱟ, ᱵᱟᱵᱟ᱾ ᱫᱩᱨ ᱨᱮ᱾ I love you ᱥᱟᱸᱜᱟᱛ ᱠᱷᱟᱱ ᱫᱚ ᱨᱟᱸᱜᱟᱣᱱᱟᱭ᱾ ᱫᱩᱨ ᱨᱮ᱾ ᱡᱟᱦᱟᱸᱭ ᱜᱮ ᱢᱮᱱ ᱠᱷᱟᱱ ᱩᱱᱤ ᱨᱟᱸᱜᱟᱣ ᱦᱩᱭᱩᱜᱼᱟ᱾ ᱫᱩᱨ, ᱯᱟᱹᱥᱩᱲ ᱮᱱᱟᱭ᱾ ᱭᱟ, ᱭᱟ, ᱤᱧ ᱪᱮᱫ ᱞᱮᱠᱟ, ᱭᱟ, ᱭᱟ, ᱭᱟ᱾ ᱤᱧ ᱢᱮᱱ ᱠᱟᱫᱟ᱾ ᱵᱟᱝ ᱦᱩᱭ ᱞᱮᱱ ᱛᱟᱭᱟ ᱯᱞᱟᱱ ᱥᱩ᱾ ᱯᱷᱮᱞ ᱮᱱ ᱛᱟᱭᱟ᱾ ᱵᱨᱳ, ᱟᱢᱤᱡ ᱢᱟᱞᱟᱜ ᱵᱮᱥ ᱞᱮᱠᱟ ᱠᱷᱮᱭᱟᱞᱮᱢ ᱫᱚᱦᱚᱭᱟ᱾ ᱟᱪᱪᱷᱟ᱾ ᱪᱮᱫᱟᱜ ᱥᱮ ᱱᱚᱣᱟ ᱫᱚ ᱠᱩᱲᱤ ᱡᱩᱜᱽ ᱠᱟᱱᱟ ᱵᱚᱭᱦᱟ᱾ ᱟᱢ ᱢᱮᱫ ᱫᱟᱜ ᱮᱢ ᱡᱚᱫᱮᱭᱟ ᱟᱨ ᱢᱤᱫ ᱦᱚᱲ ᱯᱮᱱᱴ ᱮ ᱛᱩᱫᱮᱭᱟ᱾ ᱫᱩᱨ ᱨᱮ᱾ ᱩᱱᱤ ᱯᱮᱱᱴ ᱮ ᱛᱩᱫ ᱞᱮᱠᱷᱟᱱ ᱤᱧᱤᱧ ᱥᱚᱵᱚᱜᱮᱭᱟ᱾ ᱥᱚᱵᱚᱜᱮᱭᱟ᱾ ᱤᱧ ᱥᱚᱵᱚᱜᱮᱭᱟ᱾ ᱟᱢᱮᱢ ᱥᱚᱵᱚᱜ ᱵᱷᱟᱜᱟᱣ ᱮᱱ ᱠᱷᱟᱱ? ᱦᱮᱸ᱾ ᱤᱧ ᱯᱟᱹᱨᱤ᱾ ᱤᱧᱤᱧ ᱥᱚᱵᱚᱜᱮᱭᱟ᱾ ᱤᱧ ᱥᱚᱵᱚᱜᱮᱭᱟ᱾ ᱵᱟᱱᱟ ᱦᱚᱲ ᱜᱮ᱾ ᱵᱮᱴᱟ, ᱟᱫᱚ ᱵᱟᱝ ᱠᱩᱥᱤᱭᱟ, ᱩᱱᱟᱹᱜ ᱚᱱᱠᱟᱢ ᱥᱚᱵᱚᱜ ᱫᱟᱲᱮᱭᱟᱜᱼᱟ? ᱤᱧ ᱫᱚ ᱥᱚᱵᱚᱜ ᱫᱟᱲᱮᱭᱟᱜᱼᱟ᱾